ᱟᱫᱚ ᱯᱮᱱᱴᱤᱝ ᱯᱟᱱᱴᱟᱝ ᱠᱟᱛᱮ ᱪᱷᱩᱴᱟᱹᱣ ᱮᱱ ᱛᱟᱹᱞᱤᱧᱟᱭ, ᱯᱷᱮᱴᱮ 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 ᱯᱷᱮᱴᱮ᱾ ᱟᱫᱚ ᱵᱮᱥ ᱞᱮᱠᱟ ᱮᱱᱛᱮ ᱚᱱᱟ ᱦᱚᱸ, ᱟᱫᱚ ᱚᱱᱮ ᱚᱱᱠᱟ᱾ ᱟᱫᱚ ᱮᱠᱫᱚᱢ ᱯᱩᱨᱟᱹᱭ ᱪᱷᱩᱴᱟᱹᱣ ᱮᱱᱟ᱾ ᱟᱫᱚ ᱱᱤᱛ ᱥᱮᱛᱟᱜ ᱠᱷᱚᱱ ᱟᱫᱚ ᱪᱟᱹᱞᱩᱭᱮᱱ ᱛᱟᱭᱟ᱾ ᱫᱷᱤᱱᱟᱹᱝ ᱥᱚᱯᱛᱟ ᱦᱟᱹᱵᱤᱡ ᱮ ᱪᱟᱹᱞᱩ ᱠᱟᱜᱼᱟ᱾ ᱟᱲᱟᱜ ᱠᱟᱹᱛᱤᱧ᱾ ᱦᱮᱸ? ᱦᱳᱭ᱾ ᱛᱮᱧ ᱡᱚᱜ ᱤᱧ ᱛᱮᱧᱟ, ᱵᱟᱝ ᱛᱮᱧ ᱫᱚ ᱚᱱᱟ ᱠᱚ ᱥᱤᱞᱟᱹᱭ ᱵᱟᱲᱟᱭᱟ᱾ ᱯᱚᱫᱚᱨ ᱯᱚᱫᱚᱨ᱾ ᱟᱫᱚ ᱱᱚᱣᱟ ᱥᱤᱞᱟᱹᱭ ᱠᱚᱠᱚ ᱟᱹᱜᱩᱣᱟᱭ ᱠᱷᱟᱱ ᱱᱚᱣᱟ ᱥᱤᱞᱟᱹᱭ ᱠᱚ, ᱟᱫᱚ ᱠᱟᱹᱢᱤ ᱫᱚ ᱦᱟᱸᱜ ᱵᱟᱭ ᱧᱟᱢᱮᱫᱼᱟ, ᱚᱱᱠᱟ ᱫᱚ ᱵᱟᱝ, ᱫᱤᱱ ᱥᱟᱨᱟ ᱜᱮ ᱯᱩᱭᱥᱟᱹ ᱦᱚᱸᱭ ᱟᱛᱟᱝᱮᱫᱼᱟ᱾ ᱡᱟᱦᱟᱸ ᱜᱮ ᱦᱟᱸᱜ 30, 40, 50 ᱴᱟᱠᱟ ᱠᱷᱚᱱ ᱦᱟᱱᱛᱮ ᱪᱮᱛᱟᱱ ᱥᱮᱱ ᱜᱮ ᱦᱟᱸᱜ ᱫᱤᱱᱟᱹ ᱥᱟᱨᱟ᱾ ᱟᱫᱚ ᱮᱠᱫᱚᱢ ᱦᱟᱱᱟ ᱛᱮᱧᱟᱭ, ᱛᱮᱧ ᱱᱚᱣᱟ ᱥᱤᱞᱟᱹᱭ ᱵᱟᱝ ᱛᱟᱦᱮᱱ ᱡᱚᱦᱚᱜ ᱫᱚ ᱛᱮᱧ, ᱟᱨᱦᱚᱸ ᱛᱮᱧ ᱥᱤᱞᱟᱹᱭ ᱦᱮᱡ ᱮᱱ ᱠᱷᱟᱱ ᱫᱚ ᱥᱤᱞᱟᱹᱭ, ᱟᱨᱦᱚᱸ ᱡᱩᱫᱤ ᱱᱚᱣᱟ ᱠᱚ, ᱟᱨᱦᱚᱸ ᱦᱟᱱᱟ ᱥᱟᱹᱲᱤ ᱠᱤᱨᱤᱧ, ᱯᱮᱱᱴ ᱫᱚᱛᱚ ᱠᱤᱨᱤᱧ ᱠᱚ ᱦᱮᱡ ᱮᱱ ᱠᱷᱟᱱ ᱯᱮᱱᱴ ᱫᱚᱛᱚ ᱟᱹᱠᱷᱨᱤᱧ ᱪᱟᱹᱞᱩ ᱠᱮᱜᱼᱟᱭ᱾ ᱛᱚ ᱟᱨ ᱢᱟ ᱫᱤᱱ ᱥᱟᱨᱟ ᱜᱮ ᱛᱚ, ᱟᱨ ᱱᱚᱝᱠᱟ ᱜᱮ ᱯᱮᱱᱴᱤᱝ ᱯᱟᱱᱴᱟᱝ ᱠᱟᱛᱮ ᱦᱚᱲ ᱥᱟᱢᱱᱟ ᱨᱮ ᱟᱫᱚ ᱯᱩᱨᱟᱹᱭ ᱞᱮᱦᱮ ᱵᱚᱦᱮ ᱞᱮᱦᱮ ᱪᱟᱦᱮ ᱮᱠᱫᱚᱢ ᱠᱟᱛᱷᱟ ᱨᱚᱯᱚᱲᱮᱱᱟᱭ ᱟᱨ ᱢᱟ ᱟᱨ ᱞᱟᱸᱫᱟ ᱞᱟᱸᱫᱟ ᱛᱮ ᱮᱠᱫᱚᱢ ᱟᱨᱡᱟᱣᱟᱱᱟᱭ᱾ ᱵᱟᱥ, ᱫᱤᱱᱟᱹ ᱥᱟᱨᱟ ᱨᱟᱹᱥᱠᱟᱹ ᱨᱮᱜᱮ ᱛᱟᱦᱮᱱ ᱠᱟᱱᱟ᱾ ᱟᱫᱚ ᱢᱩᱞᱩᱡ ᱢᱩᱞᱩᱡ ᱞᱟᱸᱫᱟ ᱨᱮᱜᱮ ᱵᱟᱢ ᱧᱮᱞᱮ ᱠᱟᱱᱟ, ᱛᱟᱦᱮᱱ ᱠᱟᱱᱟ ᱫᱤᱱᱟᱹ ᱥᱟᱨᱟ᱾ ᱚᱱᱟ ᱯᱩᱭᱥᱟᱹ ᱢᱟ ᱫᱤᱱᱟᱹ ᱥᱟᱨᱟ ᱦᱟᱛ ᱨᱮ ᱥᱟᱵ ᱵᱟᱲᱟᱭᱮᱫᱼᱟ ᱥᱮ᱾ ᱟᱡᱟᱜ ᱢᱚᱱᱤ ᱯᱚᱨᱥ ᱨᱮᱢᱟ, ᱢᱚᱱᱤ ᱯᱚᱨᱥ ᱠᱚ ᱵᱟᱢ ᱜᱚᱜ ᱠᱟᱜ ᱠᱟᱱ ᱛᱟᱢᱟ ᱚᱸᱰᱮ? ᱢᱚᱱᱤ ᱯᱚᱨᱥ ᱨᱮᱢᱟ ᱫᱤᱱᱟᱹ ᱥᱟᱨᱟ ᱯᱩᱭᱥᱟᱹ ᱢᱟ ᱛᱟᱦᱮᱱ ᱠᱟᱱ ᱜᱮ ᱛᱟᱭᱟ ᱥᱮ᱾ ᱟᱫᱚ ᱨᱟᱹᱥᱠᱟᱹ ᱜᱮ ᱵᱩᱡᱷᱟᱹᱣᱮᱫᱼᱟ᱾ ᱡᱟᱦᱟᱸ ᱛᱤᱱ ᱨᱮᱜᱮ ᱢᱮᱛᱟᱭ ᱠᱷᱟᱱ ᱥᱮ ᱯᱟᱱ ᱠᱤᱨᱤᱧᱟᱹᱧ ᱢᱮ, ᱪᱮᱫ ᱯᱟᱱ ᱫᱚᱢ ᱞᱟᱹᱭᱮᱫᱼᱟ? ᱟᱨᱦᱚᱸ ᱵᱮᱥ ᱧᱚᱜᱟᱜ ᱠᱚᱭᱤᱧ ᱢᱮᱥᱮ, ᱟᱨᱦᱚᱸᱧ ᱮᱢᱟᱢᱟ᱾ ᱵᱟᱥ, ᱠᱤᱨᱤᱧ ᱜᱚᱫ ᱫᱟᱲᱮᱭᱟᱜ ᱜᱮᱭᱟᱭ᱾ ᱟᱫᱚ ᱴᱷᱤᱠ ᱜᱮᱭᱟ᱾ ᱢᱟ᱾ ᱯᱷᱮᱴᱮ, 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 ᱯᱷᱮᱴᱮ ᱟᱫᱚᱭ ᱪᱷᱩᱴᱟᱹᱣ ᱠᱟᱱᱟ᱾ ᱟᱨ ᱱᱚᱜᱼᱚ ᱱᱚᱣᱟ ᱠᱚᱭ ᱛᱮᱧᱟ, ᱱᱚᱜᱼᱚ ᱱᱚᱣᱟ ᱠᱚᱭ ᱛᱮᱧᱟ᱾ ᱟᱫᱚ ᱤᱭᱟᱹ ᱡᱚᱦᱚᱜ ᱫᱚ, ᱵᱟᱝ ᱛᱟᱦᱮᱱ ᱡᱚᱦᱚᱜ ᱫᱚ, ᱥᱤᱞᱟᱹᱭ ᱵᱟᱝ ᱛᱟᱦᱮᱱ ᱡᱚᱦᱚᱜ ᱫᱚ ᱱᱚᱣᱟ ᱠᱚᱭ ᱛᱮᱧ ᱵᱟᱲᱟᱭᱟ᱾ ᱟᱫᱚ ᱟᱹᱰᱤ ᱰᱷᱮᱨ ᱦᱟᱱᱮ ᱛᱮᱧ ᱟᱠᱟᱫ ᱛᱮ ᱚᱱᱟ ᱠᱚᱢᱟ ᱟᱹᱠᱷᱨᱤᱧ ᱪᱟᱵᱟ ᱠᱮᱫ, ᱚᱠᱟ ᱠᱚᱨᱮ ᱚᱱᱮ ᱵᱟᱦᱨᱮ ᱵᱟᱦᱨᱮ ᱨᱮᱱ ᱦᱚᱲ ᱠᱚ ᱠᱚᱴᱚᱠ ᱵᱷᱩᱵᱽᱱᱮᱥᱚᱨ ᱦᱟᱱᱛᱮ ᱠᱚ ᱤᱫᱤᱭᱮᱫ ᱛᱮ ᱟᱨᱦᱚᱸ ᱚᱱᱛᱮ ᱯᱷᱟᱨᱟᱠ ᱯᱷᱟᱨᱟᱠ ᱠᱚᱨᱮᱱ ᱠᱚ ᱤᱫᱤᱭᱮᱫ᱾ ᱚᱰᱟᱨ ᱢᱟᱠᱚ ᱚᱰᱟᱨᱟᱭ ᱠᱟᱱᱟ, ᱛᱮᱧ ᱵᱟᱭ ᱫᱟᱲᱮᱭᱟᱜ ᱠᱟᱱᱟ᱾ ᱟᱫᱚ ᱚᱱᱟ ᱛᱮᱜᱮ ᱤᱧ ᱦᱚᱧ ᱢᱮᱱᱮᱫ ᱛᱟᱦᱮᱸᱫ, ᱟᱨ ᱢᱤᱫᱴᱟᱝ ᱜᱟᱱ ᱢᱩᱞᱤᱭᱟᱹ ᱫᱚᱨᱠᱟᱨᱚᱜᱼᱟ ᱥᱮ, ᱟᱫᱚ ᱢᱩᱞᱤᱭᱟᱹ ᱠᱟᱹᱴᱤᱡ ᱵᱟᱭ ᱨᱮᱵᱮᱱ ᱫᱷᱟᱨᱟ ᱠᱟᱱ ᱛᱟᱹᱞᱤᱧᱟ᱾ ᱢᱟᱱᱮ ᱢᱩᱞᱤᱭᱟᱹ ᱦᱩᱱᱟᱹᱝ ᱧᱟᱢᱟ ᱢᱟᱞᱟᱝ, ᱢᱤᱫᱴᱟᱝ ᱜᱚᱲᱚ ᱢᱩᱞᱤᱭᱟᱹ ᱞᱟᱝ ᱟᱹᱜᱩᱭᱮᱭᱟ, ᱚᱱᱟ ᱫᱚ ᱵᱟᱝᱟ᱾ ᱚᱱᱟ ᱫᱚ ᱴᱷᱤᱠ ᱜᱮᱭᱟ, ᱪᱷᱟᱲᱚ ᱡᱩᱫᱤ ᱵᱟᱭ ᱢᱩᱞᱤᱭᱟᱹ ᱵᱟᱝᱠᱷᱟᱱ ᱫᱚ ᱮᱠᱞᱟ ᱛᱮᱜᱮᱢ ᱜᱟᱱ ᱠᱷᱟᱱ ᱫᱚ ᱢᱟ ᱛᱚᱵᱮ ᱟᱫᱚ ᱠᱟᱹᱢᱤ ᱠᱟᱜ ᱛᱟᱞᱟᱝ ᱢᱮ, ᱟᱫᱚ ᱪᱮᱫ ᱮᱢ ᱢᱮᱱᱟ᱾ ᱦᱳᱭ, ᱴᱷᱤᱠ ᱜᱮᱭᱟ᱾ ᱦᱳᱭ, ᱢᱟ᱾ ᱚᱱᱟ ᱢᱟᱨᱠᱚᱨ ᱫᱚᱢ ᱚᱠᱟ ᱠᱮᱫ ᱛᱟᱢᱟ? ᱦᱮᱸ? ᱫᱟᱜ ᱮ ᱪᱟᱵᱟᱭᱮᱫᱼᱟ, ᱪᱟᱵᱟᱭᱮᱫᱼᱟ᱾ ᱦᱮᱸ, ᱢᱟ ᱤᱱᱟᱹᱜ, ᱦᱳᱭ᱾ ᱪᱚᱞᱚ, ᱟᱨᱦᱚᱸ ᱱᱤᱛᱚᱜ ᱫᱚ, ᱟᱫᱚ ᱱᱤᱛᱚᱜ ᱫᱚ ᱞᱩᱜᱽᱲᱤ ᱞᱟᱯᱚ ᱠᱤᱨᱤᱧ ᱟᱨᱦᱚᱸᱭ ᱪᱟᱞᱟᱜᱼᱟ, ᱪᱮᱫ ᱠᱚ ᱠᱤᱨᱤᱧ ᱟᱹᱜᱩ ᱟᱠᱚᱣᱟ, ᱚᱰᱟᱨ ᱠᱟᱣᱫᱮᱭᱟ ᱠᱚ, ᱱᱚᱝᱠᱟᱱᱟᱜ ᱠᱚ, ᱱᱚᱝᱠᱟᱱᱟᱜ ᱠᱚ, ᱚᱱᱟ ᱠᱚ ᱟᱹᱜᱩ ᱠᱟᱛᱮ ᱟᱨᱦᱚᱸᱭ ᱥᱤᱞᱟᱹᱭ ᱟᱠᱚᱣᱟ᱾ ᱟᱹᱰᱤ ᱦᱮᱵᱤ ᱯᱩᱭᱥᱟᱹ ᱤᱱᱠᱚᱢᱮᱫᱼᱟᱭ ᱟᱫᱚ ᱱᱤᱛᱚᱜ ᱫᱚ᱾ ᱦᱮᱵᱤ ᱯᱩᱭᱥᱟᱹ ᱢᱟᱱᱮ ᱟᱡ ᱥᱟᱡᱟᱣ ᱥᱟᱯᱲᱟᱣ ᱞᱟᱜᱟᱫ ᱫᱚ᱾ ᱟᱨ ᱥᱮᱫᱟᱭ ᱫᱚ ᱤᱧ ᱜᱮ ᱥᱤᱸᱫᱩᱨ ᱠᱚ ᱥᱟᱸᱠᱷᱟ ᱠᱚᱧ ᱠᱤᱨᱤᱧ ᱟᱫᱮ ᱛᱟᱦᱮᱸᱫ᱾ ᱱᱮᱛᱟᱨ ᱫᱚᱭ ᱢᱮᱱᱮᱫᱼᱟ, ᱤᱧ ᱛᱤᱧ ᱤᱱᱠᱚᱢ ᱡᱚᱝ ᱛᱤᱧ ᱠᱤᱨᱤᱧ ᱡᱚᱝᱟ, ᱚᱠᱟ ᱞᱮᱠᱟᱱᱟᱜ ᱤᱧ ᱠᱩᱥᱤᱭᱟᱜᱼᱟ ᱚᱱᱠᱟᱱᱟᱜ᱾ ᱟᱫᱚᱧ ᱢᱮᱛᱟᱭ ᱠᱟᱱᱟ, ᱚᱱᱠᱟᱱᱟᱜ ᱠᱚᱫᱚ ᱵᱟᱝ, ᱤᱧ ᱚᱠᱟ ᱞᱮᱠᱟᱱᱟᱜ ᱤᱧ ᱠᱩᱥᱤᱭᱟᱜ ᱢᱮ ᱛᱮ, ᱤᱧ ᱚᱠᱟ ᱞᱮᱠᱟᱱᱟᱜ ᱤᱧ ᱠᱩᱥᱤ ᱠᱟᱛᱮᱧ ᱦᱚᱨᱚᱜ ᱟᱠᱟᱫ ᱢᱮ, ᱚᱱᱠᱟᱱᱟᱜ ᱜᱮ ᱠᱤᱨᱤᱧ ᱢᱮ᱾ ᱮᱴᱟᱜ ᱞᱮᱠᱟᱱᱟᱜ ᱮᱢ ᱠᱤᱨᱤᱧ ᱠᱷᱟᱱ ᱫᱚ ᱦᱟᱸᱜ ᱞᱟᱝ ᱟᱨᱦᱚᱸ ᱚᱠᱟ ᱞᱮᱠᱟ ᱜᱚᱫᱟ ᱦᱟᱸᱜ ᱠᱟᱛᱷᱟ ᱠᱚ ᱦᱟᱸᱜ ᱞᱟᱝ ᱨᱟᱪᱟᱜ ᱨᱟᱯᱟᱪᱟᱜ ᱨᱮᱜᱮ ᱛᱟᱦᱮᱸ ᱜᱚᱫᱚᱜ ᱛᱟᱞᱟᱝᱟ᱾ ᱚᱱᱟᱛᱮ, ᱦᱳᱭ, ᱴᱷᱤᱠ ᱜᱮᱭᱟ ᱢᱟ᱾ ᱦᱮᱸ, ᱤᱱᱟᱹᱜ ᱜᱮ ᱱᱤᱛᱚᱜ ᱥᱤᱞᱟᱹᱭ ᱢᱮ ᱛᱟᱞᱟᱝ, ᱵᱟᱡᱟᱨᱤᱧ ᱤᱫᱤ ᱧᱚᱜ ᱢᱮᱭᱟ, ᱪᱮᱫ ᱠᱚᱢ ᱤᱭᱟᱹᱭᱮᱫᱼᱟ ᱥᱮ᱾ ᱥᱟᱯᱲᱟᱜ ᱢᱮ, ᱪᱚᱞᱚ ᱤᱫᱤ᱾ ᱦᱮᱸ, ᱦᱮᱸ, ᱴᱷᱤᱠ ᱜᱮᱭᱟ᱾ ᱵᱟᱹᱧ ᱥᱟᱯᱲᱟᱜ ᱠᱟᱱᱟ, ᱛᱚᱵᱮ ᱪᱚᱞᱚ᱾ ᱦᱮᱸ? ᱦᱮᱸ᱾ ᱢᱟ ᱤᱱᱟᱹ ᱤᱭᱟᱹ ᱵᱟᱲᱟ ᱛᱮᱜᱮ ᱤᱧ ᱦᱚᱨᱚᱜ ᱠᱮᱜ ᱟᱹᱧ ᱟᱨ ᱞᱟᱝ ᱥᱟᱯᱲᱟᱣ ᱮᱱᱟᱹᱧ, ᱟᱫᱚ ᱞᱟᱝ ᱩᱴᱷᱟᱹᱣ ᱩᱛᱟᱹᱨ ᱮᱱᱟ, ᱦᱮᱸ? ᱦᱮᱸ᱾ ᱢᱟ ᱛᱚᱵᱮ᱾ ᱦᱮᱸ᱾ ᱚᱱᱠᱟ ᱫᱚ ᱦᱩᱭᱩᱜ ᱜᱮᱭᱟ᱾ ᱦᱮᱸ᱾ ᱦᱮᱸ, ᱥᱟᱭᱤᱡᱽ ᱧᱚᱜ ᱜᱮ᱾ ᱦᱮᱸ᱾ ᱫᱚᱠᱟᱱ ᱠᱚ ᱡᱚᱛᱚ ᱠᱚ ᱠᱷᱩᱞᱟᱹᱣ ᱪᱟᱵᱟᱭᱟ ᱥᱮ? ᱱᱤᱛ ᱨᱮᱫᱚ ᱵᱟᱠᱚ ᱠᱷᱩᱞᱟᱹᱣ ᱠᱟᱜᱼᱟ᱾ ᱱᱚᱣᱟ ᱤᱭᱟᱹ ᱜᱮᱥᱮ ᱠᱚ ᱠᱷᱩᱞᱟᱹᱣᱟ, ᱦᱟᱱᱟ ᱤᱭᱟᱹ ᱫᱚᱠᱟᱱ ᱠᱚ ᱚᱱᱠᱟ ᱵᱟᱠᱚ ᱠᱷᱩᱞᱟᱹᱣ ᱠᱟᱜᱼᱟ ᱥᱮ? ᱥᱮᱬᱟ ᱫᱚᱠᱟᱱ ᱠᱚ ᱦᱟᱸᱜ᱾ ᱦᱳᱭ, ᱴᱷᱤᱠ ᱜᱮᱭᱟ, ᱚᱱᱟ ᱵᱨᱟᱱᱰᱮᱰ ᱵᱟᱹᱭ ᱵᱟᱹᱭ ᱛᱮᱞᱟᱝ ᱧᱮᱞ ᱤᱫᱤᱭᱟ, ᱦᱮᱸ? ᱦᱳᱭ, ᱦᱳᱭ᱾ ᱦᱮᱸ? ᱢᱟᱱᱮ ᱱᱚᱣᱟ ᱢᱤᱱᱛᱨᱤᱭᱟᱜ ᱠᱷᱟᱱ ᱱᱚᱣᱟ ᱢᱟ ᱦᱟᱸᱜ ᱫᱚᱨᱠᱟᱨ ᱯᱟᱲᱟᱜᱼᱟ, ᱟᱨᱦᱚᱸ ᱦᱟᱸᱜ ᱵᱮᱥ ᱵᱮᱥ ᱜᱤᱫᱽᱨᱟᱹ ᱠᱚ ᱞᱟᱜᱟᱫ ᱢᱟ ᱦᱟᱸᱜ ᱚᱱᱟ ᱫᱚ ᱠᱟᱹᱴᱤᱡ ᱫᱟᱢ ᱫᱟᱢ ᱧᱚᱜᱟᱜ ᱜᱮ ᱟᱹᱜᱩ ᱞᱮᱱ ᱢᱟ, ᱥᱮᱬᱟ ᱥᱮᱬᱟ ᱦᱟᱸᱜ ᱜᱮ ᱟᱹᱜᱩ ᱞᱮᱱ ᱢᱟ᱾ ᱚᱠᱚᱭ ᱠᱚᱫᱚ ᱵᱨᱟᱱᱰᱮᱰ ᱜᱮᱭᱟ ᱱᱚᱣᱟ ᱫᱚ᱾ ᱦᱳᱭ᱾ ᱵᱟᱝ, ᱱᱚᱣᱟ ᱯᱮᱱᱴ ᱠᱚᱫᱚ ᱤᱭᱟᱹ ᱜᱮᱭᱟ, ᱚᱱᱮ ᱤᱭᱟᱹ ᱵᱮᱥ ᱠᱚᱯᱲᱟ ᱠᱟᱱᱟ ᱫᱚ᱾ ᱟᱨᱦᱚᱸ ᱧᱮᱞ ᱦᱩᱭᱩᱜᱼᱟ, ᱟᱨᱦᱚᱸ ᱠᱟᱹᱴᱤᱡ ᱤᱭᱟᱹ ᱧᱚᱜᱟᱜ᱾